ᱚᱱᱮ ᱠᱚ ᱢᱮᱱ ᱞᱮᱠᱟ, ᱡᱟᱦᱟᱸᱭ ᱜᱚᱨᱚᱡᱟᱭ ᱠᱟᱱ, ᱩᱱᱤ ᱜᱮ ᱪᱷᱩᱴᱟᱹᱣ ᱟᱠᱟᱱᱟᱭ᱾ ᱩᱱᱤ ᱫᱚᱭ ᱪᱷᱩᱴᱟᱹᱣ ᱟᱠᱟᱱᱟ ᱫᱚ ᱞᱮᱛᱟᱲ ᱜᱮ ᱪᱷᱩᱴᱟᱹᱣ ᱟᱠᱟᱱᱟ, ᱟᱨ ᱡᱟᱦᱟᱸᱭ ᱵᱟᱭ ᱜᱚᱨᱚᱡᱟᱭ ᱠᱟᱱᱟ, ᱩᱱᱤ ᱫᱚ ᱞᱟᱹᱭ ᱠᱟᱛᱮᱫ ᱦᱚᱸ ᱵᱟᱭ ᱪᱷᱩᱴᱟᱹᱜ ᱠᱟᱱᱟ᱾ ᱥᱟᱱᱟᱢ ᱠᱚᱜᱮ ᱡᱚᱦᱟᱨ᱾ ᱤᱧ ᱫᱚ ᱥᱚᱨᱱᱚᱢᱚᱬᱤ ᱦᱮᱢᱵᱨᱚᱢ, ᱟᱨ ᱢᱟᱲᱟᱝ ᱫᱚᱠᱚ ᱵᱟᱲᱟᱭ ᱞᱤᱫᱤᱧᱟ ᱩᱯᱟᱹᱞ ᱦᱮᱢᱵᱨᱚᱢ ᱧᱩᱛᱩᱢ ᱛᱮ᱾ ᱪᱮᱫ ᱵᱮᱱ ᱪᱤᱠᱟᱹᱭᱟ? ᱱᱤᱛᱚᱝ ᱢᱟ ᱯᱩᱞᱤᱥ ᱤᱱᱥᱯᱮᱠᱴᱚᱨ ᱠᱟᱹᱱᱟᱹᱧ, ᱳᱰᱤᱥᱟ ᱨᱮᱱᱟᱝ ᱨᱟᱩᱨᱠᱮᱞᱟ ᱨᱮ ᱯᱳᱥᱴᱤᱝ ᱛᱤᱧ᱾ ᱱᱤᱛᱚᱜ ᱦᱚᱸ ᱢᱮᱱᱟᱜ ᱵᱤᱱ ᱜᱮᱭᱟ ᱪᱟᱹᱠᱨᱤ ᱨᱮᱜᱮ? ᱦᱳᱭ, ᱪᱟᱹᱠᱨᱤ ᱨᱮᱜᱮ ᱢᱮᱱᱟᱹᱧᱟ᱾ ᱟᱨ ᱱᱚᱣᱟ ᱛᱮᱦᱮᱧ ᱱᱚᱣᱟ ᱯᱨᱳᱜᱨᱟᱢ ᱦᱤᱡᱩᱜ ᱨᱮᱱᱟᱜ ᱚᱱᱠᱟᱱᱟᱜ ᱡᱚᱥ ᱪᱮᱫ ᱢᱮᱱᱟᱜᱼᱟ ᱟᱹᱵᱤᱱᱟᱜ? ᱡᱚᱥ ᱫᱚ ᱢᱮᱱᱟᱜ ᱜᱮᱭᱟ ᱱᱚᱣᱟ ᱯᱨᱳᱜᱨᱟᱢ ᱨᱮ ᱦᱤᱡᱩᱜ ᱨᱮᱱᱟᱝ ᱫᱚ, ᱪᱮᱠᱟᱛᱮ ᱟᱵᱚ ᱥᱟᱱᱛᱟᱲ ᱨᱮᱱᱟᱝ ᱦᱩᱭᱩᱜ ᱠᱟᱱᱟ ᱟᱨ ᱟᱵᱚᱭᱤᱡ ᱜᱩᱨᱩ ᱜᱚᱢᱠᱮ ᱧᱩᱛᱩᱢ ᱛᱮ ᱦᱩᱭᱩᱜ ᱠᱟᱱᱟ᱾ ᱤᱧ ᱫᱚ ᱛᱤᱨᱮ ᱯᱩᱨᱟᱹ ᱦᱩᱰᱤᱧ ᱞᱮ ᱛᱟᱦᱮᱸ ᱠᱟᱱᱟ, ᱵᱷᱩᱵᱽᱱᱮᱥᱚᱨ ᱨᱮ ᱟᱞᱮ ᱢᱟ ᱛᱟᱦᱮᱸᱫ ᱚᱲᱟᱜ ᱛᱟᱞᱮ᱾ ᱮᱱᱠᱷᱟᱱ ᱚᱸᱰᱮ ᱦᱩᱰᱤᱧ ᱢᱟᱨᱟᱝ ᱯᱨᱳᱜᱨᱟᱢ ᱦᱩᱭᱩᱜᱼᱟ᱾ ᱮᱱᱠᱷᱟᱱ ᱵᱷᱩᱵᱽᱱᱮᱥᱚᱨ ᱨᱮ ᱡᱟᱦᱟᱸ ᱛᱤᱨᱮᱞᱮ ᱠᱚᱨᱟᱣ ᱛᱟᱦᱮᱸᱫ, ᱟᱹᱛᱩ ᱫᱤᱥᱚᱢ ᱞᱮ ᱩᱭᱦᱟᱹᱨᱟ᱾ ᱜᱤᱫᱽᱨᱟᱹ ᱠᱷᱚᱱ ᱜᱮ ᱤᱧ ᱦᱚᱸ ᱢᱟᱢᱚ ᱦᱟᱲᱟᱢ ᱫᱚ ᱦᱩᱭᱩᱜ ᱠᱟᱱᱟᱭ ᱪᱷᱳᱴᱨᱟᱭ ᱥᱚᱨᱮᱱ᱾ ᱩᱱᱤ ᱫᱚ ᱱᱩᱠᱤᱱ ᱯᱚᱱᱰᱤᱛ ᱨᱚᱜᱷᱩᱱᱟᱛᱷ ᱢᱩᱨᱢᱩ ᱨᱤᱱ ᱥᱴᱩᱰᱮᱱᱴ ᱠᱤᱱ ᱛᱟᱦᱮᱸᱫ᱾ ᱮᱱᱠᱷᱟᱱ ᱫᱚ ᱟᱹᱠᱤᱱ ᱦᱚᱸ ᱵᱮᱥ ᱵᱮᱥ ᱥᱮᱨᱮᱧ ᱠᱤᱱ ᱚᱞᱟ᱾ ᱟᱨ ᱨᱚᱜᱷᱩᱱᱟᱛᱷ ᱢᱩᱨᱢᱩ, ᱦᱳᱭ ᱱᱟᱦᱟᱜ ᱜᱩᱨᱩ ᱜᱚᱢᱠᱮ ᱛᱤᱠᱤᱱᱟᱜ ᱞᱟᱭᱤᱯᱷ ᱤᱭᱟᱹ ᱠᱤᱱ ᱞᱟᱹᱭᱟ, ᱞᱟᱭᱤᱯᱷ ᱥᱴᱳᱨᱤ ᱠᱤᱱ ᱞᱟᱹᱭᱟ᱾ ᱚᱱᱟ ᱠᱷᱟᱹᱛᱤᱨ ᱟᱞᱮ ᱫᱚ ᱱᱚᱣᱟ ᱥᱟᱶᱛᱟ ᱥᱟᱞᱟᱜ ᱫᱚ ᱟᱹᱰᱤ ᱞᱮ ᱠᱞᱳᱡᱽ ᱜᱮᱭᱟ᱾ ᱱᱤᱛᱚᱜᱟᱱ ᱚᱠᱛᱚ ᱨᱮ ᱥᱟᱶᱛᱟ ᱟᱹᱵᱤᱱᱟᱜ ᱢᱮᱫ ᱛᱮ ᱪᱮᱫ ᱞᱮᱠᱟ ᱵᱤᱱ ᱧᱮᱞ ᱮᱫᱟ? ᱱᱤᱛᱚᱝ ᱢᱟ ᱱᱟᱣᱟ ᱱᱟᱣᱟ ᱯᱚᱞᱤᱴᱤᱠᱥ ᱨᱮ ᱱᱟᱣᱟ ᱱᱟᱣᱟ ᱯᱨᱚᱠᱟᱨᱮᱢ ᱧᱮᱞ ᱜᱮᱭᱟ᱾ ᱮᱱᱠᱷᱟᱱ ᱟᱵᱚ ᱡᱩᱫᱤ ᱛᱟᱵᱚᱱ ᱡᱩᱢᱤᱫ ᱛᱟᱦᱮᱱᱟ, ᱡᱟᱦᱟᱸ ᱦᱚᱨᱮ ᱩᱫᱩᱜ ᱦᱚᱴᱚ ᱟᱠᱟᱫ ᱵᱚᱱᱟ ᱜᱩᱨᱩ ᱜᱚᱢᱠᱮ, ᱟᱡᱟᱜ ᱯᱟᱸᱡᱟ ᱨᱮ ᱡᱩᱫᱤ ᱵᱚᱱ ᱛᱟᱲᱟᱢ ᱤᱫᱤᱭᱟ, ᱟᱵᱚ ᱫᱚ ᱴᱷᱤᱠ ᱡᱟᱭᱜᱟ ᱨᱮᱵᱚᱱ ᱱᱤᱛᱚᱜ ᱫᱚ ᱥᱮᱴᱮᱨᱚᱜᱼᱟ᱾ ᱡᱩᱢᱤᱫ ᱥᱮᱱ ᱪᱟᱞᱟᱜ ᱠᱟᱱᱟ ᱥᱮ ᱡᱩᱢᱤᱫ ᱨᱟᱹᱯᱩᱫᱚᱜ ᱥᱮᱱ ᱪᱟᱞᱟᱜ ᱠᱟᱱᱟ? ᱡᱩᱢᱤᱫ ᱨᱮᱫᱚ ᱢᱮᱱᱟᱜ ᱜᱮᱭᱟ ᱱᱚᱣᱟ ᱟᱹᱛᱩ ᱫᱤᱥᱚᱢ ᱠᱚᱨᱮ, ᱵᱟᱠᱷᱟᱱ ᱱᱚᱝᱠᱟ, ᱱᱚᱜᱼᱚᱭ ᱱᱚᱝᱠᱟ ᱡᱟᱦᱟᱸ ᱞᱮᱠᱟ ᱟᱥᱤᱠᱟ ᱠᱚᱠᱚ ᱯᱨᱳᱜᱨᱟᱢᱮᱜᱼᱟ ᱠᱚ, ᱢᱤᱫᱴᱤᱡ ᱠᱟᱞᱪᱟᱨᱟᱞ ᱯᱨᱳᱜᱨᱟᱢ ᱦᱩᱭᱩᱜ ᱠᱟᱱᱟ᱾ ᱡᱟᱦᱟᱸ ᱠᱚ ᱡᱩᱫᱤ ᱠᱚ ᱦᱟᱱᱛᱮ ᱱᱟᱛᱮᱜ ᱠᱟᱱ ᱠᱷᱟᱱ, ᱱᱚᱣᱟ ᱫᱚ ᱢᱤᱫᱴᱤᱡ ᱨᱟᱥᱛᱟ ᱡᱮ ᱡᱚᱛᱚ ᱦᱚᱲᱮᱢ ᱦᱚᱨ, ᱢᱟᱱᱮᱢ ᱜᱟᱹᱨᱤ ᱟᱹᱜᱩ ᱠᱚᱣᱟ ᱟᱨ ᱡᱩᱢᱤᱫ ᱨᱮᱱᱟᱝ ᱵᱚᱱ ᱪᱮᱥᱴᱟᱭᱮᱜᱼᱟ᱾ ᱪᱤᱠᱤ ᱢᱟᱲᱟᱝ ᱥᱮᱱ ᱵᱟᱝ ᱞᱟᱦᱟᱜ ᱠᱟᱱᱟ, ᱡᱟᱦᱟᱸ ᱞᱮᱠᱟ ᱱᱤᱛ ᱫᱷᱟᱹᱵᱤᱡ ᱦᱚᱸ ᱟᱞᱟᱜᱽ ᱡᱟᱹᱲᱤ ᱱᱟᱹᱲᱤ ᱞᱮᱠᱟᱜᱮ ᱮᱴᱟᱜ ᱮᱴᱟᱜ ᱫᱟᱨᱮ ᱨᱮ ᱯᱩᱨᱟᱹ ᱡᱷᱟᱢᱯᱟ ᱠᱟᱛᱮ ᱢᱮᱱᱟᱜᱼᱟ᱾ ᱵᱟᱝ, ᱱᱚᱝᱠᱟ ᱫᱚ ᱵᱟᱵᱤᱱ ᱢᱮᱱ ᱫᱟᱲᱮᱭᱟᱜᱼᱟ ᱢᱟᱲᱟᱝ ᱥᱮᱫ ᱵᱟᱭ ᱞᱟᱦᱟᱜ ᱠᱟᱱᱟ ᱫᱚ᱾ ᱤᱧᱟᱹᱜ ᱱᱚᱡᱚᱨ ᱛᱮᱫᱚ ᱞᱟᱦᱟ ᱟᱠᱟᱱ ᱜᱮᱭᱟ ᱢᱟᱲᱟᱝ ᱥᱮᱫ ᱫᱚ᱾ ᱪᱮᱫ ᱞᱮᱠᱟ? ᱪᱮᱫ ᱞᱮᱠᱟᱨᱮ, ᱤᱧ ᱫᱟᱹᱭ ᱦᱚᱸ ᱢᱮᱱᱟᱭᱟ USA ᱨᱮ᱾ ᱩᱱᱤ ᱦᱚᱸ ᱟᱹᱰᱤᱜᱟᱱ ᱯᱨᱳᱜᱨᱟᱢ ᱮ ᱮᱢᱟ ᱤᱭᱩᱴᱤᱭᱩᱵᱽ ᱠᱚᱨᱮ᱾ ᱟᱡᱨᱮᱱ ᱦᱚᱸ ᱟᱹᱰᱤᱜᱟᱱ ᱥᱟᱱᱛᱟᱲ ᱥᱴᱩᱰᱮᱱᱴ ᱢᱮᱱᱟᱜ ᱠᱚᱣᱟ᱾ ᱥᱟᱱᱛᱟᱲ ᱠᱚ ᱯᱟᱲᱦᱟᱜ ᱠᱟᱱᱟ ᱠᱚ᱾ ᱟᱵᱚ ᱥᱚᱨᱠᱟᱨᱤ ᱥᱛᱚᱨ ᱛᱮ ᱚᱱᱠᱟᱱᱟᱜ ᱡᱟᱦᱟᱸ ᱞᱮᱠᱟ ᱥᱠᱩᱞ ᱠᱚ ᱵᱟᱝ ᱧᱮᱞᱚᱜᱼᱟ, ᱵᱤᱨᱫᱟᱹᱜᱟᱲ ᱠᱚ ᱵᱟᱝ ᱧᱮᱞᱚᱜᱼᱟ, ᱱᱚᱣᱟ ᱠᱚ ᱤᱫᱤ ᱠᱟᱛᱮ ᱪᱮᱫ? ᱦᱳᱭ, ᱢᱟᱱᱮ ᱟᱹᱰᱤ ᱥᱚᱠᱛᱚ ᱱᱟᱦᱟᱜ ᱵᱟᱵᱚᱱ ᱠᱚᱨᱟᱣ ᱟᱠᱟᱫᱼᱟ, ᱮᱱᱠᱷᱟᱱ ᱥᱴᱮᱯ ᱫᱚ ᱤᱫᱤ ᱮᱦᱚᱵ ᱟᱠᱟᱱ ᱜᱮᱭᱟ᱾ ᱟᱨ ᱚᱱᱟ ᱟᱵᱚ ᱜᱮ ᱡᱩᱫᱤ ᱵᱚᱱ ᱪᱮᱥᱴᱟᱭ ᱠᱷᱟᱱ ᱫᱚ ᱟᱨᱦᱚᱸ ᱢᱟᱲᱟᱝ ᱥᱮᱫ ᱵᱚᱱ ᱪᱮᱫ ᱞᱮᱠᱟ ᱥᱮᱱᱚᱜ ᱜᱮᱭᱟ᱾ ᱪᱮᱥᱴᱟ ᱪᱮᱫ ᱞᱮᱠᱟ ᱞᱟᱹᱠᱛᱤ ᱠᱟᱱᱟ? ᱪᱮᱫ ᱞᱮᱠᱟ ᱢᱟᱱᱮ ᱟᱵᱚ ᱥᱟᱱᱛᱟᱲ ᱫᱚᱵᱚᱱ ᱥᱚᱱᱢᱟᱱᱟᱜᱼᱟ, ᱡᱚᱛᱚ ᱦᱚᱲ ᱜᱷᱚᱨᱮ ᱜᱷᱚᱨᱮ ᱵᱚᱱ ᱪᱮᱫᱚᱜᱼᱟ ᱥᱟᱱᱛᱟᱲ ᱚᱞ᱾ ᱨᱚᱲ ᱢᱟᱵᱚᱱ ᱵᱟᱲᱟᱭ ᱜᱮᱭᱟ, ᱚᱱᱟ ᱥᱟᱶᱛᱮ ᱚᱞ ᱦᱚᱸ ᱪᱮᱫᱚᱜ ᱫᱚᱨᱠᱟᱨ᱾ ᱢᱮᱥᱮᱡᱽ ᱪᱮᱫ ᱛᱟᱦᱮᱱᱟ ᱱᱚᱣᱟ 100 ᱥᱮᱨᱢᱟ ᱨᱮ ᱫᱤᱥᱚᱢ ᱦᱚᱲ ᱴᱷᱮᱱ, ᱪᱮᱫ ᱢᱮᱥᱮᱡᱽ ᱛᱟᱦᱮᱱᱟ? ᱤᱧᱟᱹᱜ ᱢᱮᱥᱮᱡᱽ ᱫᱚ ᱛᱟᱦᱮᱱᱟ ᱡᱚᱛᱚ ᱦᱚᱲ ᱟᱵᱚᱣᱟᱜ ᱚᱞ ᱯᱨᱚᱛᱤ ᱛᱟᱵᱚᱱ ᱡᱟᱦᱟᱸ ᱢᱟᱱᱮ ᱪᱟᱹᱠᱨᱤᱭᱟᱢ ᱵᱟᱢ ᱪᱟᱹᱠᱨᱤᱭᱟᱢ ᱚᱱᱟ ᱦᱚᱸ ᱵᱷᱤᱱᱟᱹ ᱠᱟᱛᱷᱟ᱾ ᱟᱵᱚᱣᱟᱜ ᱚᱞ ᱯᱨᱚᱛᱤ ᱡᱚᱛᱚ ᱦᱚᱲᱟᱜ ᱛᱟᱠᱚ ᱫᱩᱞᱟᱹᱲ ᱛᱟᱦᱮᱱ ᱢᱟ, ᱥᱚᱱᱢᱟᱱ ᱛᱟᱦᱮᱱ ᱢᱟ, ᱩᱭᱦᱟᱹᱨ ᱛᱟᱦᱮᱱ ᱢᱟ, ᱟᱵᱚᱨᱮᱱ ᱜᱤᱫᱽᱨᱟᱹ ᱠᱚᱦᱚᱸ ᱟᱨ ᱱᱚᱣᱟ ᱥᱟᱱᱛᱟᱲ ᱯᱟᱥᱴᱟ ᱥᱮᱫ ᱠᱷᱚᱱ ᱡᱮᱢᱛᱤ ᱟᱵᱚᱣᱟᱜ ᱨᱟᱭᱤᱴ ᱵᱚᱱ ᱧᱟᱢ ᱫᱟᱲᱮᱭᱟᱜ ᱢᱟ᱾ ᱟᱹᱞᱤᱧᱟᱜ ᱩᱯᱨᱩᱢ ᱫᱚ, ᱟᱹᱞᱤᱧᱟᱜ ᱧᱩᱛᱩᱢ ᱫᱚ ᱢᱟᱹᱱᱤᱡ ᱢᱟᱹᱱᱤ ᱥᱚᱨᱮᱱ ᱟᱨ ᱴᱟᱴᱟ ᱵᱟᱡᱟᱨ ᱠᱷᱚᱱ ᱞᱤᱧ ᱦᱮᱡ ᱟᱠᱟᱱᱟ᱾ ᱟᱨ ᱱᱚᱰᱮ ᱛᱮᱦᱮᱧ 100 ᱥᱮᱨᱢᱟ ᱚᱞ ᱪᱤᱠᱤ ᱯᱩᱨᱟᱹᱣ ᱥᱮᱱᱮᱞᱮᱫ ᱨᱮ ᱟᱞᱮ ᱱᱚᱣᱟ ᱜᱟᱶᱛᱟ ᱠᱷᱚᱱ ᱠᱚ ᱫᱩ ᱫᱮᱞᱟ ᱟᱫ ᱞᱮᱭᱟ, ᱚᱱᱟᱛᱮ ᱟᱹᱰᱤ ᱨᱟᱹᱥᱠᱟᱹ ᱥᱟᱛᱟᱞᱟᱜ ᱞᱮ ᱥᱮᱴᱮᱨ ᱟᱠᱟᱱᱟ᱾ ᱚᱞ ᱪᱤᱠᱤ ᱫᱚ ᱞᱟᱦᱟ ᱟᱠᱟᱱ ᱜᱮᱭᱟ ᱟᱨ ᱛᱤᱨᱞᱟᱹ ᱠᱚᱦᱚᱸ ᱞᱮ ᱞᱟᱦᱟ ᱟᱠᱟᱱ ᱜᱮᱭᱟ᱾ ᱯᱩᱛᱷᱤ ᱯᱟᱛᱷᱟᱢ ᱦᱚᱸ ᱟᱹᱰᱤ ᱜᱮᱞᱮ ᱪᱷᱟᱯᱟ ᱟᱠᱟᱜᱼᱟ ᱟᱨ ᱱᱚᱜᱼᱚᱭ ᱞᱮ ᱠᱩᱨᱩᱢᱩᱴᱩ ᱞᱮ ᱪᱷᱩᱴᱟᱹᱣ ᱟᱠᱟᱱ ᱜᱮᱭᱟ᱾ ᱢᱮᱱᱠᱷᱟᱱ ᱡᱟᱦᱟᱸ ᱡᱷᱟᱲᱠᱷᱚᱸᱰ ᱥᱚᱨᱠᱟᱨ ᱵᱟᱭ ᱞᱟᱹᱜᱩ ᱟᱠᱟᱜᱼᱟ, ᱢᱟᱱᱮ ᱥᱠᱩᱞ ᱠᱚᱞᱮᱡᱽ ᱨᱮ, ᱱᱚᱣᱟ ᱜᱮ ᱟᱞᱮᱭᱟᱜ ᱫᱚ ᱟᱹᱰᱤ ᱫᱩᱠ ᱨᱮᱭᱟᱜ ᱠᱟᱛᱷᱟ᱾ ᱱᱚᱣᱟ ᱜᱮ ᱫᱩᱠ ᱨᱮᱭᱟᱜ ᱠᱟᱛᱷᱟ ᱫᱚ, ᱱᱚᱣᱟ ᱜᱮ ᱵᱟᱭ ᱛᱤᱭᱩᱜᱚᱜ ᱠᱟᱱᱟ, ᱵᱟᱭ ᱛᱮᱵᱟᱜᱚᱜ ᱠᱟᱱᱟ᱾ ᱥᱚᱨᱠᱟᱨᱟᱜ ᱫᱚ ᱠᱟᱨᱚᱱ ᱪᱮᱫ ᱠᱟᱱᱟ? ᱵᱟᱝ ᱫᱚ ᱟᱹᱫᱤᱵᱟᱹᱥᱤ ᱠᱚᱣᱟᱜ ᱵᱷᱳᱴ ᱵᱮᱝᱠ ᱠᱟᱨᱚᱱ, ᱵᱟᱝ ᱫᱚ ᱢᱟᱱᱮ ᱪᱮᱫ ᱠᱟᱨᱚᱱ ᱦᱟᱸᱜ ᱱᱚᱣᱟ ᱵᱟᱹᱞᱤᱧ ᱢᱮᱱ ᱠᱮᱭᱟ, ᱢᱮᱱᱠᱷᱟᱱ ᱪᱤᱴᱷᱤ, ᱟᱭᱢᱟ ᱟᱭᱢᱟ ᱜᱟᱶᱛᱟ ᱠᱷᱚᱱ ᱪᱤᱴᱷᱤ ᱫᱚ ᱞᱮᱛᱟᱲ ᱜᱮ ᱥᱮᱴᱮᱨᱚᱜ ᱠᱟᱱᱟ᱾ ᱪᱮᱫ ᱨᱮ ᱪᱤᱠᱟᱹᱜ ᱠᱟᱱᱟ, ᱱᱚᱣᱟ ᱵᱟᱹᱞᱤᱧ ᱛᱮᱵᱟᱜ ᱟᱠᱟᱜᱼᱟ ᱱᱟᱦᱟᱜ᱾ ᱯᱨᱚᱭᱟᱥ ᱱᱚᱝᱠᱟ ᱵᱟᱝ ᱛᱟᱦᱮᱱ ᱠᱟᱱᱟ ᱠᱤ ᱟᱞᱮ ᱦᱚᱸ ᱚᱞ ᱪᱤᱠᱤ ᱛᱮ ᱞᱮᱴᱟᱨ ᱞᱮ ᱮᱢᱟᱭᱟ, ᱚᱱᱟᱭ ᱵᱩᱡᱷᱟᱹᱣᱟ ᱵᱟᱭ ᱵᱩᱡᱷᱟᱹᱣᱟ, ᱚᱱᱟ ᱫᱚ ᱥᱚᱨᱠᱟᱨᱟᱜ ᱢᱟᱢᱞᱟ ᱠᱟᱱᱟ᱾ ᱟᱨ ᱟᱯᱮᱭᱟᱜ ᱡᱟᱦᱟᱸ ᱜᱟᱶᱛᱟ ᱯᱟᱦᱴᱟ ᱥᱮᱱ ᱠᱷᱚᱱ ᱱᱚᱝᱠᱟᱱᱟᱜ ᱠᱩᱨᱩᱢᱩᱴᱩ ᱠᱚ ᱢᱮᱱᱟᱜᱼᱟ, ᱪᱤᱴᱷᱤ ᱠᱚ ᱦᱩᱭᱩᱜ ᱟᱨ ᱵᱟᱠᱷᱟᱱ ᱮᱯᱞᱤᱠᱮᱥᱚᱱ ᱠᱚ ᱡᱟᱦᱟᱸ ᱛᱤᱱᱟᱹᱜ ᱜᱮ ᱢᱮᱱᱟᱜᱼᱟ, ᱥᱟᱱᱟᱢ ᱞᱮᱠᱟᱱᱟᱜ ᱥᱚᱨᱠᱟᱨᱤ ᱫᱚᱥᱛᱚᱨ ᱨᱮ ᱵᱟᱠᱷᱟᱱ ᱥᱚᱨᱠᱟᱨᱤ ᱚᱯᱷᱤᱥᱤᱭᱟᱞ ᱠᱚᱨᱮ ᱫᱚ ᱟᱞᱮ ᱚᱞ ᱪᱤᱠᱤ ᱛᱮ ᱱᱚᱝᱠᱟᱱᱟᱜ ᱮᱢ ᱵᱤᱰᱟᱹᱣ ᱠᱟᱱᱟ, ᱴᱨᱟᱭ ᱵᱮᱥᱤᱥ ᱛᱮ ᱱᱚᱝᱠᱟᱱᱟᱜ ᱢᱤᱫᱴᱟᱝ ᱡᱟᱦᱟᱱᱟᱜ ᱯᱮ ᱯᱷᱨᱚᱢ ᱯᱷᱤᱞᱟᱯ ᱯᱮ ᱵᱟᱲᱟ ᱟᱠᱟᱫ? ᱱᱚᱝᱠᱟ ᱢᱟ ᱮᱢ ᱟᱠᱟᱱ ᱜᱮᱭᱟ, ᱟᱨ ᱱᱚᱣᱟ ᱜᱮ ᱞᱮᱛᱟᱲ ᱪᱮᱥᱴᱟ ᱟᱠᱟᱱᱟ ᱡᱮ ᱚᱞᱪᱤᱠᱤ ᱛᱮᱜᱮ ᱵᱚᱱ ᱚᱞᱟ᱾ ᱟᱫᱚ ᱚᱱᱟ ᱟᱡᱟᱜ ᱛᱤᱨᱮ ᱥᱮᱴᱮᱨᱚᱜ ᱠᱟᱱᱟ ᱪᱮ ᱵᱟᱭ ᱥᱮᱴᱮᱨᱚᱜ ᱠᱟᱱᱟ, ᱱᱚᱣᱟ ᱦᱚᱸ ᱱᱩᱱᱟᱹᱜ ᱟᱹᱞᱤᱧ ᱵᱟᱰᱟᱭ ᱵᱟᱹᱱᱩᱜᱼᱟ᱾ ᱢᱮᱱᱠᱷᱟᱱ ᱞᱮᱛᱟᱲ ᱜᱮ ᱪᱷᱩᱴᱟᱹᱣ ᱫᱚ ᱦᱩᱭ ᱟᱠᱟᱱᱟ ᱪᱤᱴᱷᱤ ᱥᱟᱠᱟᱢ ᱮᱢ ᱨᱮᱭᱟᱜ ᱫᱚ᱾ ᱪᱤᱠᱤ ᱛᱮᱜᱮ ᱵᱚᱱ ᱚᱞᱟ᱾ ᱟᱫᱚ ᱚᱱᱟ ᱟᱡᱟᱜ ᱛᱤᱨᱮ ᱥᱮᱴᱮᱨᱚᱜ ᱠᱟᱱᱟ ᱪᱮ ᱵᱟᱭ ᱥᱮᱴᱮᱨᱚᱜ ᱠᱟᱱᱟ, ᱱᱚᱣᱟ ᱦᱚᱸ ᱱᱩᱱᱟᱹᱜ ᱟᱹᱞᱤᱧ ᱵᱟᱰᱟᱭ ᱵᱟᱹᱱᱩᱜᱼᱟ᱾ ᱢᱮᱱᱠᱷᱟᱱ ᱞᱮᱛᱟᱲ ᱜᱮ ᱪᱷᱩᱴᱟᱹᱣ ᱫᱚ ᱦᱩᱭ ᱟᱠᱟᱱᱟ ᱪᱤᱴᱷᱤ ᱥᱟᱠᱟᱢ ᱮᱢ ᱨᱮᱭᱟᱜ ᱫᱚ᱾ ᱮᱱᱛᱮᱠᱷᱟᱱ ᱛᱤᱱᱟᱹᱝ ᱥᱟᱸᱜᱮ ᱛᱮᱦᱮᱧ ᱚᱞᱪᱤᱠᱤ ᱚᱸᱰᱮ ᱠᱚ ᱪᱮᱫ ᱠᱟᱜᱼᱟ ᱡᱷᱟᱲᱠᱷᱚᱸᱰ ᱯᱚᱱᱚᱛ ᱨᱮ? ᱥᱟᱱᱟᱢ ᱧᱮᱧᱮᱞᱤᱭᱟᱹ ᱠᱚ ᱵᱟᱲᱟᱭ ᱥᱟᱱᱟ ᱠᱚᱣᱟ, 100 ᱥᱮᱨᱢᱟ ᱵᱚᱱ ᱢᱟᱱᱟᱣᱮᱫᱼᱟ, ᱡᱟᱭᱜᱟ ᱡᱟᱹᱱᱤᱡ ᱨᱮ ᱛᱮᱦᱮᱧ ᱨᱟᱩᱨᱠᱮᱞᱟ ᱠᱷᱚᱱ ᱮᱦᱚᱵ ᱠᱟᱛᱮ ᱟᱭᱢᱟ ᱡᱟᱭᱜᱟ ᱨᱮ ᱛᱮᱦᱮᱧ ᱫᱤᱞᱞᱤ ᱞᱮᱠᱟᱱ ᱡᱟᱭᱜᱟ ᱦᱩᱭᱩᱜ, ᱛᱮᱦᱮᱧ ᱤᱱᱰᱤᱭᱟ ᱠᱷᱚᱱ ᱵᱟᱦᱨᱮ ᱨᱮᱦᱚᱸ ᱛᱮᱦᱮᱧ ᱵᱟᱝᱞᱟᱫᱮᱥ, ᱱᱮᱯᱟᱞ, ᱟᱭᱢᱟ ᱡᱟᱭᱜᱟ ᱨᱮ ᱛᱮᱦᱮᱧ ᱟᱵᱚᱨᱮᱱ ᱥᱟᱱᱛᱟᱲ ᱜᱟᱛᱟᱠ ᱦᱚᱲ ᱠᱚ 100 ᱥᱮᱨᱢᱟ ᱥᱮᱞᱤᱵᱨᱮᱥᱚᱱ ᱠᱚ ᱢᱟᱱᱟᱣᱮᱫᱼᱟ᱾ ᱟᱨ ᱚᱱᱟ ᱠᱚ ᱢᱩᱫᱽᱨᱮ ᱛᱮᱦᱮᱧ ᱡᱷᱟᱲᱠᱷᱚᱸᱰ ᱯᱚᱱᱚᱛ ᱛᱤᱱᱟᱹᱝ ᱦᱚᱲ ᱛᱮᱦᱮᱧ ᱚᱞᱪᱤᱠᱤ ᱠᱚ ᱥᱮᱬᱟ ᱟᱠᱟᱫᱼᱟ, ᱟᱯᱮ ᱪᱮᱫ ᱞᱮᱠᱟ ᱯᱮ, ᱠᱷᱟᱥ ᱠᱟᱛᱮ ᱛᱤᱨᱞᱟᱹ ᱠᱚ, ᱢᱮᱱᱠᱷᱟᱱ ᱟᱭᱢᱟ ᱦᱚᱲ ᱢᱟ ᱰᱤᱡᱤᱴᱟᱞ ᱛᱮᱦᱚᱸ ᱠᱚ ᱪᱮᱫᱮᱫ ᱜᱮᱭᱟ, ᱚᱱᱟ ᱢᱟ ᱥᱟᱹᱨᱤ ᱠᱟᱛᱷᱟ ᱠᱟᱱ ᱜᱮᱭᱟ᱾ ᱛᱤᱨᱞᱟᱹ ᱠᱚ ᱜᱨᱟᱣᱩᱱᱰ ᱨᱮ ᱪᱮᱫ ᱞᱮᱠᱟ ᱵᱤᱱ ᱧᱮᱞ ᱠᱚᱣᱟ, ᱪᱮ ᱟᱯᱮ ᱨᱮᱱ ᱡᱟᱦᱟᱸ ᱜᱟᱶᱛᱟ ᱢᱮᱱᱟᱜ ᱟᱠᱟᱫᱟ, ᱱᱚᱣᱟ ᱜᱟᱶᱛᱟ ᱛᱟᱹᱨᱤᱛᱮ ᱪᱮᱫ ᱞᱮᱠᱟ ᱟᱹᱛᱩ ᱫᱤᱥᱚᱢ ᱨᱮ ᱧᱮᱞᱚᱜᱚᱜ ᱠᱟᱱᱟ, ᱱᱚᱣᱟ ᱚᱞᱪᱤᱠᱤ ᱨᱮᱱᱟᱜ ᱵᱟᱦᱟ ᱛᱤᱱᱟᱹᱝ ᱯᱟᱥᱱᱟᱣ ᱟᱠᱟᱱᱟ? ᱚᱞᱪᱤᱠᱤ ᱞᱮᱠᱟ ᱫᱚ ᱢᱟᱱᱮ ᱱᱤᱛᱚᱜ ᱫᱚ ᱟᱹᱛᱩ ᱴᱚᱞᱟ ᱨᱮᱦᱚᱸ ᱪᱷᱟᱨᱟᱣ ᱯᱟᱥᱱᱟᱣ ᱟᱠᱟᱱ ᱜᱮᱭᱟ᱾ ᱟᱫᱚ ᱪᱷᱚᱵᱤ ᱴᱩᱰᱩ᱾ ᱦᱮᱸ᱾ ᱪᱤᱠᱤ ᱛᱮ ᱪᱮᱫ ᱵᱤᱱ ᱵᱟᱰᱟᱭᱟ? ᱪᱤᱠᱤ ᱛᱮᱢᱟ ᱱᱟᱦᱟᱜ ᱡᱚᱛᱚ, ᱪᱤᱠᱤ ᱯᱨᱚᱛᱤ ᱢᱟ ᱱᱟᱦᱟᱜ ᱟᱹᱰᱤ ᱫᱩᱞᱟᱹᱲ ᱜᱮ ᱢᱮᱱᱟᱜᱼᱟ᱾ ᱦᱚᱸ, ᱦᱚᱸ᱾ ᱟᱫᱚ ᱟᱵᱚ ᱢᱟ ᱱᱟᱦᱟᱜ ᱩᱱ ᱡᱚᱦᱚᱜ ᱢᱟ ᱱᱟᱦᱟᱜ ᱩᱱᱟᱹᱜ ᱥᱠᱳᱯ ᱵᱟᱭ ᱛᱟᱦᱮᱸ ᱞᱮᱱᱟ, ᱢᱟᱱᱮ ᱟᱵᱚ ᱥᱟᱱᱛᱟᱲ ᱛᱮ ᱤᱭᱟᱹ, ᱟᱫᱚ ᱱᱤᱛᱚᱜ ᱵᱚᱱ ᱪᱷᱩᱴᱟᱹᱣ ᱟᱠᱟᱱᱟ ᱱᱟᱦᱟᱜ, ᱮᱦᱚᱵ ᱟᱠᱟᱫᱼᱟ ᱵᱚᱱ᱾ ᱢᱟᱲᱟᱝ ᱢᱟ ᱱᱟᱦᱟᱜ ᱱᱚᱰᱮ ᱟᱹᱞᱤᱧ ᱢᱟ ᱱᱟᱦᱟᱜ ᱨᱟᱩᱨᱠᱮᱞᱟ ᱨᱮᱜᱮ, ᱢᱟᱲᱟᱝ ᱢᱟ ᱱᱟᱦᱟᱜ ᱥᱠᱩᱞ ᱠᱚᱨᱮ ᱦᱚᱸ ᱵᱟᱠᱚ ᱯᱟᱲᱦᱟᱣᱮᱫ ᱵᱚᱱ ᱛᱟᱦᱮᱸᱫ, ᱢᱟᱱᱮ ᱩᱲᱤᱭᱟ ᱛᱮᱜᱮ, ᱤᱭᱟᱹ ᱛᱮᱜᱮ᱾ ᱟᱫᱚ ᱱᱤᱛᱚᱜ ᱢᱟ ᱱᱟᱦᱟᱜ ᱛᱟᱵᱚᱱ ᱮᱦᱚᱵ ᱮᱱᱟ, ᱟᱫᱚ ᱱᱤᱛᱚᱜ ᱮᱦᱚᱵ ᱦᱩᱭ ᱟᱠᱟᱱᱟ᱾ ᱠᱟᱛᱷᱟ ᱨᱮᱠᱚ ᱞᱟᱹᱭᱟ, ᱡᱟᱱᱟᱢ ᱟᱭᱳ ᱨᱮᱸᱜᱮᱡ ᱨᱮᱦᱚᱸ ᱩᱱᱤ ᱜᱮ ᱦᱟᱨᱟ, ᱡᱟᱱᱟᱢ ᱨᱚᱲ ᱫᱚ ᱱᱤᱫᱷᱟᱹᱱ ᱨᱮ ᱩᱱᱤ ᱛᱮᱜᱮ ᱦᱟᱨᱟ, ᱩᱱᱤ ᱛᱮᱜᱮ ᱢᱟᱲᱟᱝᱟ᱾ ᱱᱚᱣᱟ ᱠᱟᱛᱷᱟ ᱛᱤᱱᱟᱹᱜ ᱥᱟᱹᱨᱤ ᱥᱮ ᱟᱹᱵᱤᱱᱟᱜ ᱩᱭᱦᱟᱹᱨ ᱛᱮ ᱱᱚᱣᱟ ᱫᱚ ᱟᱹᱰᱤ ᱵᱷᱩᱞ ᱠᱟᱛᱷᱟ ᱯᱟᱞᱮᱱ ᱞᱟᱹᱭ ᱠᱮᱫᱟ? ᱵᱟᱝᱟ, ᱚᱱᱟ ᱫᱚ ᱟᱹᱰᱤ ᱥᱟᱹᱨᱤ ᱠᱟᱛᱷᱟ ᱜᱮ᱾ ᱚᱱᱟ ᱡᱟᱱᱟᱢ ᱟᱭᱳᱣᱟᱜ ᱟᱲᱟᱝ ᱠᱷᱚᱱ ᱫᱚ ᱚᱱᱟ ᱠᱷᱚᱱ ᱥᱤᱵᱤᱞ ᱫᱚ ᱵᱟᱹᱱᱩᱜ ᱟᱱᱟ᱾ ᱛᱚ ᱟᱹᱵᱤᱱ ᱜᱤᱫᱽᱨᱟᱹ ᱯᱤᱫᱽᱨᱟᱹ ᱠᱚᱵᱤᱱ ᱱᱚᱣᱟ ᱠᱚᱵᱤᱱ ᱞᱟᱹᱭᱟ, ᱪᱤᱠᱤ ᱠᱚᱵᱤᱱ ᱞᱟᱹᱭᱟ? ᱦᱚᱸ, ᱩᱱᱠᱩ ᱦᱚᱸᱠᱚ ᱮᱦᱚᱵ ᱟᱠᱟᱫᱼᱟ᱾ ᱛᱤᱱᱟᱹᱜ ᱠᱚ ᱪᱮᱫ ᱠᱚᱠᱚ ᱪᱮᱫ? ᱱᱤᱛᱚᱜ ᱢᱟᱱᱮ ᱮᱦᱚᱵᱟᱜ ᱤᱭᱟᱹ ᱜᱮ ᱱᱟᱦᱟᱜ, ᱚ ᱠᱷᱚᱱ ᱠᱚ, ᱦᱳᱭ, ᱚᱸᱰᱮ ᱜᱮ᱾ ᱛᱟᱢ ᱧᱩᱛᱩᱢ? ᱤᱧᱟᱹᱜ ᱧᱩᱛᱩᱢ ᱫᱚ ᱦᱩᱭᱩᱜ ᱠᱟᱱᱟ ᱵᱟᱹᱫᱤ ᱢᱟᱨᱰᱤ᱾ ᱟᱢ ᱪᱤᱠᱤᱢ ᱵᱟᱰᱟᱭ ᱟᱠᱟᱫᱼᱟ? ᱵᱟᱝᱟ, ᱥᱮᱱ ᱫᱚ ᱵᱟᱹᱧ ᱥᱮᱱ ᱟᱠᱟᱱᱟ, ᱟᱫᱚ ᱠᱟᱹᱡ᱾ ᱛᱤᱱᱟᱹᱜ ᱡᱮᱱᱟᱨᱮᱞ ᱛᱮ ᱛᱤᱱᱟᱹᱜ ᱮᱢ ᱯᱟᱲᱦᱟᱣ ᱟᱠᱟᱱᱟ? ᱦᱮᱸ? ᱡᱮᱱᱟᱨᱮᱞ ᱛᱮ ᱛᱤᱱᱟᱹᱜ ᱮᱢ ᱯᱟᱲᱦᱟᱣ ᱟᱠᱟᱱᱟ? ᱯᱟᱲᱦᱟᱣ ᱫᱚ ᱩᱱᱟᱹᱜ ᱡᱮᱱᱟᱨᱮᱞ ᱛᱮ? ᱡᱮᱱᱟᱨᱮᱞ ᱛᱮᱫᱚ ᱫᱤᱠᱩ ᱛᱮ? ᱦᱮᱸ, ᱫᱤᱠᱩ ᱛᱮ᱾ ᱱᱤᱛᱚᱜ ᱛᱤᱱᱟᱹᱜ ᱨᱮ ᱯᱟᱲᱦᱟᱜ? ᱦᱳᱭ, ᱱᱤᱛᱚᱜ ᱛᱤᱱᱟᱹᱜ ᱨᱮᱢ ᱯᱟᱲᱦᱟᱜ ᱠᱟᱱᱟ? ᱱᱟᱭᱤᱱᱛᱷ᱾ ᱱᱟᱭᱤᱱᱛᱷ ᱨᱮ᱾ ᱦᱳᱭ᱾ ᱛᱤᱱᱟᱹᱜ ᱵᱚᱭᱦᱟ ᱟᱯᱮ ᱟᱯᱮ? ᱵᱟᱱᱟᱨ᱾ ᱢᱮᱱᱫᱚ ᱟᱢ ᱥᱩᱢᱩᱝ ᱵᱟᱢ ᱪᱮᱫ ᱟᱠᱟᱫᱼᱟ ᱪᱤᱠᱤ ᱥᱮ ᱟᱢ ᱵᱚᱠᱚᱢ, ᱢᱟᱱᱮ ᱟᱢ ᱵᱚᱭᱦᱟ ᱦᱚᱸ ᱵᱟᱭ ᱪᱮᱫ ᱟᱠᱟᱫᱼᱟ? ᱵᱟᱝᱟ᱾ ᱚᱠᱚᱭ ᱦᱚᱸ ᱵᱟᱹᱵᱤᱱ ᱪᱮᱫ ᱟᱠᱟᱫᱼᱟ? ᱪᱮᱫᱚᱜ ᱟᱢ ᱥᱮ ᱵᱟᱝ? ᱦᱳᱭ, ᱪᱮᱫ ᱫᱚ ᱪᱮᱫᱚᱜ ᱜᱤᱭᱟᱹᱧ᱾ ᱛᱤᱥ ᱠᱷᱚᱱᱮᱢ ᱪᱮᱫᱚᱜᱼᱟ? ᱟᱯᱮ ᱠᱟᱹᱡ ᱠᱟᱹᱡ ᱫᱚ ᱪᱮᱫ ᱤᱫᱤᱜ ᱠᱟᱱᱟ ᱱᱤᱛᱚᱜ ᱫᱚ᱾ ᱦᱳᱭ᱾ ᱜᱩᱨᱩ ᱜᱚᱢᱠᱮᱭᱟᱜ ᱛᱷᱩᱢ ᱛᱮᱜᱮ᱾ ᱚᱠᱟ ᱠᱚᱨᱮ ᱱᱚᱝᱠᱟ ᱵᱤᱱ ᱥᱮᱨᱮᱧ ᱵᱟᱲᱟᱭᱟ? ᱦᱳᱭ, ᱟᱹᱞᱤᱧ ᱥᱮᱨᱮᱧ ᱵᱟᱲᱟᱭ ᱜᱮᱭᱟᱞᱤᱧ᱾ ᱚᱠᱟ ᱠᱚᱨᱮ? ᱦᱮᱸ, ᱚᱱᱠᱟ ᱜᱮ ᱵᱟᱭ ᱚᱰᱚᱠ ᱟᱠᱟᱱᱟ ᱩᱱᱫᱤᱱ ᱫᱚ᱾ ᱫᱚᱝ ᱞᱟᱜᱽᱬᱮ ᱮᱱᱮᱡ ᱥᱮᱨᱮᱧ ᱠᱚᱨᱮ ᱜᱮᱵᱚᱱ ᱥᱮᱨᱮᱧ ᱵᱟᱲᱟᱭᱟ᱾ ᱮᱠᱟᱞ, ᱟᱭᱢᱟ ᱥᱟᱨᱦᱟᱣ ᱡᱟᱦᱟᱸ ᱞᱮᱠᱟ ᱫᱷᱚᱨᱚᱢᱰᱤ ᱠᱷᱚᱱᱟᱜ ᱠᱚ ᱦᱮᱡ ᱟᱠᱟᱱᱟ ᱟᱨ ᱟᱵᱚ ᱠᱚᱠᱚ ᱨᱟᱹᱥᱠᱟᱹ ᱦᱚᱪᱚ ᱠᱮᱫ ᱵᱚᱱᱟ᱾ ᱡᱟᱦᱟᱸ ᱴᱷᱟᱶ ᱠᱷᱚᱱᱟᱜ ᱜᱮ ᱨᱟᱞᱤ ᱮᱛᱚᱦᱚᱵ ᱟᱠᱟᱱᱟ, ᱚᱱᱟ ᱴᱷᱟᱶ ᱠᱷᱚᱱᱟᱜ ᱱᱚᱣᱟ ᱡᱟᱦᱟᱸ ᱥᱤᱵᱤᱠ ᱥᱮᱱᱴᱟᱨ ᱫᱷᱟᱹᱵᱤᱡ ᱨᱟᱹᱥᱠᱟᱹ ᱨᱮᱱᱟᱜ ᱪᱮᱦᱮᱞ ᱪᱮᱯᱮᱞ ᱧᱮᱞᱚᱜ ᱠᱟᱱᱟ᱾ ᱢᱟ ᱛᱚᱵᱮ ᱠᱮᱢᱨᱟᱢᱮᱱ ᱠᱨᱤᱥᱱᱟ ᱥᱟᱶ ᱤᱧ ᱥᱩᱵᱨᱚᱛ, ᱱᱚᱣᱟ ᱨᱟᱩᱨᱠᱮᱞᱟ ᱠᱷᱚᱱᱟᱜ ᱡᱚᱦᱟᱨ᱾